ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱥᱚᱱᱰᱮ ᱛᱮᱞᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱦᱮᱸ᱾ ᱟᱨ ᱚᱠᱛᱚ ᱵᱟᱝ ᱵᱤᱞᱚᱢ ᱠᱟᱛᱮ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱥᱤᱪᱩᱭᱮᱥᱚᱱ ᱫᱚ ᱠᱟᱹᱴᱤᱡ ᱛᱟᱞᱟᱝ ᱠᱷᱟᱨᱟᱯ ᱧᱚᱜ ᱜᱮᱭᱟ ᱦᱟᱸᱜ᱾ ᱠᱷᱟᱨᱟᱯ ᱢᱮᱱᱫᱚ ᱡᱚᱛᱚ ᱦᱚᱲ ᱜᱮ ᱵᱤᱡᱤ ᱨᱮ ᱢᱮᱱᱟᱜ ᱞᱮᱭᱟ᱾ ᱵᱤᱴᱤ ᱦᱟᱸᱜ ᱮ ᱜᱤᱛᱤᱡ ᱟᱠᱟᱱᱟᱭ ᱱᱚᱰᱮ, ᱢᱤᱫᱴᱟᱝ ᱵᱚᱴᱚᱞᱮ ᱥᱟᱵ ᱠᱟᱜᱼᱟᱭ, ᱵᱤᱴᱤ ᱟᱭᱳ ᱡᱚᱢᱟᱜ ᱮ ᱮᱢᱟᱭ ᱠᱟᱱᱟᱭ᱾ ᱟᱨ ᱟᱹᱞᱤᱧ ᱫᱚ ᱡᱟᱥᱴ ᱡᱟᱹᱯᱤᱫ ᱠᱷᱚᱱ ᱞᱤᱧ ᱮᱵᱷᱮᱱ ᱟᱠᱟᱱᱟ᱾ ᱦᱚᱞᱟ ᱧᱤᱫᱟᱹ ᱯᱨᱳᱜᱨᱟᱢ ᱛᱟᱦᱮᱸ ᱠᱟᱱᱟ, ᱠᱟᱹᱴᱤᱡ ᱛᱟᱞᱟᱝ ᱦᱟᱞᱠᱟ ᱧᱚᱜ ᱫᱩᱨᱵᱚᱞ ᱞᱤᱧ ᱵᱩᱡᱷᱟᱹᱣᱮᱫᱼᱟ᱾ ᱴᱷᱤᱠ ᱜᱮᱭᱟ, ᱧᱮᱞᱟᱵᱚᱱ, ᱯᱟᱲᱦᱟᱣ ᱟᱵᱚᱱ ᱪᱮᱫ ᱠᱚ ᱥᱮᱴᱮᱨ ᱟᱠᱟᱱᱟ᱾ ᱫᱩᱞᱟᱹᱲᱤᱭᱟᱹ ᱦᱮᱢᱵᱨᱚᱢ 3397 ᱱᱚᱰᱮ ᱟᱹᱰᱤ ᱡᱷᱟᱠᱟᱥ ᱥᱚᱱᱰᱮ ᱛᱮᱞᱟ, ᱡᱚᱦᱟᱨ ᱜᱮ᱾ ᱡᱚᱦᱟᱨ ᱜᱮᱠᱤᱱ ᱞᱟᱹᱭ ᱥᱚᱫᱚᱨ ᱠᱟᱜᱼᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱨ ᱵᱮᱥᱨᱟ ᱵᱤᱴᱤ, ᱥᱩᱯᱟᱨ ᱰᱩᱯᱟᱨ ᱟᱹᱰᱤ ᱡᱷᱟᱠᱟᱥ ᱥᱚᱱᱰᱮ ᱛᱮᱞᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱷᱟᱹᱜᱩ ᱦᱮᱢᱵᱨᱚᱢ ᱚᱯᱷᱤᱥᱤᱭᱟᱞ, ᱟᱹᱰᱤ ᱯᱷᱟᱱᱤ, ᱟᱹᱰᱤ ᱯᱷᱟᱱᱤ, ᱟᱹᱰᱤ ᱥᱟᱨᱦᱟᱣ᱾ ᱟᱹᱰᱤ ᱥᱟᱨᱦᱟᱣ᱾ ᱪᱚᱢᱯᱟᱵᱚᱛᱚ ᱦᱟᱸᱥᱫᱟ 927, ᱱᱟᱯᱟᱭ ᱜᱮ ᱫᱟᱫᱟ, ᱱᱟᱯᱟᱭ ᱜᱮ᱾ ᱛᱚ ᱩᱢᱮᱥ ᱢᱟᱹᱡᱷᱤ, ᱥᱟᱹᱜᱩᱱ ᱥᱮᱛᱟᱜ ᱡᱚᱦᱟᱨ ᱫᱟᱫᱟ, ᱵᱟᱦᱟᱫᱩᱨ ᱫᱟ ᱮᱱᱰ ᱦᱤᱞᱤ᱾ ᱟᱹᱰᱤ ᱡᱷᱟᱠᱟᱥ ᱥᱚᱱᱰᱮ ᱛᱮᱞᱟ, ᱵᱤᱴᱤ ᱪᱮᱫ ᱪᱤᱠᱟᱹ ᱵᱟᱲᱟᱭᱮᱫ ᱠᱟᱱᱟᱭ? ᱵᱤᱴᱤ ᱦᱚᱸ ᱧᱮᱞ ᱥᱟᱱᱟᱧ ᱠᱟᱱᱟ᱾ ᱛᱚ ᱵᱤᱴᱤ ᱩᱱᱤ ᱜᱩᱲᱫᱟᱹᱣ ᱟᱠᱟᱱᱟᱭ, ᱩᱱᱤ ᱪᱮᱫ ᱵᱚᱴᱚᱞᱮ ᱥᱟᱵ ᱠᱟᱛᱮᱫ ᱮ ᱩᱭᱩᱝ ᱵᱟᱲᱟᱭᱮᱫᱼᱟ, ᱪᱮᱫ ᱠᱟᱛᱮ ᱡᱚᱢ ᱡᱚᱝᱟᱜ ᱠᱟᱱᱟᱭ᱾ ᱢᱟᱨᱰᱤ ᱜᱳᱥᱴᱤ ᱚᱯᱷᱤᱥᱤᱭᱟᱞ, ᱫᱟᱫᱟ, ᱛᱮᱦᱮᱧ ᱵᱤᱴᱤ ᱚᱠᱟᱭᱮᱱᱟᱭ? ᱵᱤᱴᱤ ᱫᱚ ᱢᱮᱱᱟᱭ ᱜᱮᱭᱟ, ᱦᱟᱱᱟ ᱵᱷᱤᱰᱤᱭᱳ ᱨᱮᱢᱟ ᱚᱠᱟᱭᱮᱱᱟ ᱵᱟᱹᱞᱤᱧ ᱴᱷᱤᱠᱟᱹᱭᱮᱫ, ᱛᱮᱦᱮᱧᱟᱜ ᱵᱷᱤᱰᱤᱭᱳ ᱨᱮᱫᱚ ᱜᱩᱲᱫᱟᱹᱣ ᱟᱠᱟᱱᱟᱭ᱾ ᱱᱚᱜᱼᱚᱭ ᱱᱚᱰᱮ ᱯᱮ ᱧᱮᱞᱮ ᱠᱟᱱᱟ᱾ ᱟᱪᱪᱷᱟ, ᱥᱚᱱᱰᱮ ᱛᱮᱞᱟ ᱟᱹᱰᱤ ᱱᱟᱯᱟᱭ ᱦᱩᱭ ᱟᱠᱟᱱᱟ ᱫᱟᱫᱟ ᱟᱨ ᱦᱤᱞᱤ᱾ MS ᱵᱚᱭᱮᱡᱽ, ᱦᱳᱭ, ᱟᱨ ᱟᱥᱟᱢ ᱨᱮᱭᱟᱜ ᱠᱟᱛᱷᱟ ᱟᱹᱰᱤ ᱢᱤᱫ ᱵᱟᱨ ᱜᱮ ᱵᱟᱝ ᱵᱩᱡᱷᱟᱹᱜᱼᱟ, ᱟᱨ ᱵᱟᱝᱠᱷᱟᱱ ᱡᱷᱚᱛᱚ ᱜᱮ ᱵᱩᱡᱷᱟᱹᱜᱼᱟ᱾ God bless you. ᱟᱹᱰᱤ ᱟᱹᱰᱤ ᱥᱟᱨᱦᱟᱣ᱾ ᱡᱟᱦᱳ, ᱵᱩᱡᱷᱟᱹᱜ ᱠᱟᱱᱟ ᱚᱱᱛᱮᱱᱟᱜ ᱠᱟᱛᱷᱟ, ᱱᱚᱛᱮᱱᱟᱜ ᱠᱟᱛᱷᱟ, ᱛᱚ ᱟᱹᱰᱤ ᱱᱟᱯᱟᱭ ᱚᱱᱟᱜᱮ᱾ ᱟᱪᱪᱷᱟ, ᱛᱟᱨᱯᱚᱨᱮ ᱱᱚᱰᱮ ᱦᱟᱸᱜ ᱥᱟᱭᱨᱟᱱᱫᱨᱤ, ᱟᱹᱰᱤ ᱡᱷᱟᱠᱟᱥ ᱥᱚᱱᱰᱮ ᱛᱮᱞᱟ, ᱥᱟᱹᱜᱩᱱ ᱡᱚᱦᱟᱨ, ᱥᱟᱹᱜᱩᱱ ᱡᱚᱦᱟᱨ᱾ ᱛᱚ ᱫᱟᱥᱨᱚᱛᱷᱤ ᱵᱮᱥᱨᱟ, ᱵᱟᱦᱟᱫᱩᱨ ᱫᱟ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱟᱹᱛᱩ ᱫᱤᱥᱚᱢ ᱫᱚ ᱵᱷᱚᱸᱡᱽ ᱫᱤᱥᱚᱢ, ᱵᱷᱚᱸᱡᱽ ᱫᱤᱥᱚᱢ᱾ ᱢᱚᱭᱩᱨᱵᱷᱚᱸᱡᱽ ᱰᱤᱥᱴᱨᱤᱠᱴ ᱦᱟᱸᱜ, ᱟᱹᱛᱩ ᱠᱚᱲᱟᱯᱟᱲᱟ᱾ ᱦᱳᱭ, ᱵᱷᱚᱸᱡᱽ ᱫᱤᱥᱚᱢ, ᱵᱞᱚᱠ ᱨᱟᱥᱜᱳᱵᱤᱱᱫᱯᱩᱨ᱾ ᱟᱪᱪᱷᱟ, ᱠᱟᱨᱟᱱ ᱢᱩᱨᱢᱩ ᱚᱯᱷᱤᱥᱤᱭᱟᱞ, ᱫᱟᱫᱟ, ᱟᱹᱵᱤᱱᱟᱜ ᱤᱭᱩᱴᱩᱵᱽ ᱪᱮᱱᱮᱞ ᱤᱱᱠᱚᱢ ᱫᱚ ᱛᱤᱱᱟᱹᱜ? ᱤᱱᱠᱚᱢ ᱫᱚ ᱴᱷᱤᱠ ᱴᱷᱟᱠ ᱜᱮ ᱦᱤᱡᱩᱜ ᱠᱟᱱᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱡᱟᱦᱳ, ᱜᱟᱹᱰᱤ ᱠᱤᱥᱛᱤ ᱠᱚ ᱢᱮᱱᱮᱡᱚᱜ ᱠᱟᱱᱟ, 8000 ᱢᱮᱱᱟᱜᱼᱟ ᱜᱟᱹᱰᱤ ᱠᱤᱥᱛᱤ, ᱚᱱᱟ ᱥᱟᱞᱟᱜ ᱛᱮ ᱟᱹᱞᱤᱧ ᱞᱤᱧ ᱪᱟᱞᱟᱜ ᱠᱟᱱᱟ, ᱯᱷᱮᱢᱤᱞᱤ ᱢᱮᱱᱴᱮᱱᱚᱜ ᱠᱟᱱᱟ, ᱴᱷᱤᱠ ᱴᱷᱟᱠ ᱜᱮ, ᱱᱚᱰᱮ ᱠᱷᱚᱡ ᱜᱮᱯᱮ ᱵᱩᱡᱷᱟᱹᱣ ᱫᱟᱲᱮᱭᱟᱜ ᱠᱟᱱᱟ, ᱪᱮᱫ ᱦᱚᱸ ᱮᱴᱠᱮᱴᱚᱬᱮ ᱵᱟᱝᱟ᱾ ᱟᱪᱪᱷᱟ, ᱠᱚᱨᱚᱱ ᱢᱩᱨᱢᱩ ᱚᱯᱷᱤᱥᱤᱭᱟᱞ, ᱯᱞᱤᱡᱽ ᱫᱟᱫᱟ ᱨᱤᱯᱞᱟᱭ ᱮᱢᱚᱜ ᱵᱤᱱ᱾ ᱨᱤᱯᱞᱟᱭ ᱠᱮᱜᱼᱟ ᱞᱤᱧ᱾ ᱛᱚ ᱥᱚᱨᱮᱱ ᱥᱤᱠᱟᱹᱨᱤᱭᱟᱹ, ᱥᱟᱹᱜᱩᱱ ᱥᱮᱛᱟᱜ ᱵᱮᱥ ᱫᱟᱫᱟ, ᱯᱩᱨᱩᱞᱤᱭᱟᱹ ᱡᱤᱞᱟᱹ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱩᱨᱩᱞᱤᱭᱟᱹ ᱡᱤᱞᱟᱹ ᱳᱭᱮᱥᱴ ᱵᱮᱝᱜᱚᱞ ᱠᱷᱚᱱ᱾ ᱟᱹᱵᱤᱱᱟᱜ ᱠᱚᱱᱴᱟᱠᱴ ᱱᱚᱢᱵᱚᱨ ᱧᱟᱢᱚᱜᱼᱟ ᱥᱮ? ᱠᱚᱨᱚᱱ ᱢᱩᱨᱢᱩ ᱚᱯᱷᱤᱥᱤᱭᱟᱞ᱾ ᱟᱪᱪᱷᱟ, ᱠᱚᱱᱴᱟᱠᱴ ᱱᱚᱢᱵᱚᱨ ᱢᱟ ᱚᱱᱠᱟ ᱢᱟ ᱦᱟᱸᱜ ᱞᱤᱧ ᱮᱢ ᱵᱟᱲᱟ ᱠᱟᱜ ᱜᱮᱭᱟ, ᱚᱱᱟ ᱠᱚᱨᱮ ᱦᱟᱸᱜ ᱵᱤᱱ ᱧᱮᱞ ᱠᱟᱜᱼᱟ ᱥᱮ ᱵᱟᱝᱟ? ᱢᱮᱞ ᱵᱤᱱ, ᱢᱮᱞ ᱵᱤᱱ, ᱱᱚᱝᱠᱟ ᱠᱚᱢᱮᱱᱴ ᱥᱮᱠᱥᱚᱱ ᱨᱮᱢᱟ ᱮᱢ ᱵᱟᱭ ᱜᱟᱱᱚᱜᱼᱟ᱾ ᱢᱮᱞ ᱵᱤᱱ, ᱯᱟᱨᱥᱚᱱᱟᱞ ᱨᱚᱯᱚᱲ ᱦᱩᱭᱩᱜᱼᱟ, ᱪᱮᱴ ᱛᱮᱵᱚᱱ ᱨᱚᱯᱚᱲᱟ, ᱪᱮᱫ ᱦᱚᱸ ᱮᱴᱠᱮᱴᱚᱬᱮ ᱵᱟᱝᱟ᱾ ᱛᱚ ᱟᱹᱰᱤ ᱵᱮᱥ, ᱥᱚᱸᱰᱮ ᱛᱮᱞᱟ ᱵᱷᱤᱰᱤᱭᱳ ᱞᱟᱛᱟᱨ ᱨᱮ ᱡᱟᱦᱟᱸ ᱛᱤᱱᱟᱹᱜ ᱜᱮ ᱦᱟᱸᱜ ᱥᱮᱴᱮᱨ ᱞᱮᱱᱟ, ᱛᱚ ᱟᱹᱰᱤ ᱱᱟᱯᱟᱭ ᱱᱟᱯᱟᱭ ᱠᱚᱢᱮᱱᱴ ᱥᱮᱴᱮᱨ ᱞᱮᱱᱟ, ᱚᱱᱟᱞᱤᱧ ᱞᱟᱹᱭ ᱥᱚᱫᱚᱨ ᱠᱮᱜᱼᱟ᱾ ᱟᱪᱪᱷᱟ, ᱱᱚᱰᱮ ᱢᱤᱫ ᱟᱹᱛᱩ ᱵᱟᱹᱦᱩ ᱠᱩᱲᱤ ᱠᱟᱛᱷᱟ, ᱮᱯᱤᱥᱳᱰ 30, ᱱᱚᱣᱟ ᱪᱮᱛᱟᱱ ᱨᱮ ᱠᱟᱹᱴᱤᱡ ᱠᱚᱢᱮᱱᱴ ᱵᱚᱱ ᱯᱟᱲᱦᱟᱣᱟ, ᱪᱮᱫ ᱠᱚ ᱥᱮᱴᱮᱨ ᱟᱠᱟᱱᱟ, ᱱᱟᱥᱮᱱᱟᱜ ᱵᱚᱱ ᱯᱟᱲᱦᱟᱣᱟ᱾ ᱱᱚᱰᱮ ᱦᱟᱸᱜ ᱩᱢᱮᱥ ᱢᱟᱹᱡᱷᱤ ᱛᱟᱹᱠᱤᱱ ᱠᱤᱱ ᱞᱟᱹᱭ ᱠᱮᱜᱼᱟ, ᱵᱟᱦᱟᱫᱩᱨ ᱫᱟ ᱥᱟᱹᱜᱩᱱ ᱥᱮᱛᱟᱜ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱠᱩᱱᱟᱹᱢᱤ ᱢᱩᱨᱢᱩ, ᱥᱟᱹᱜᱩᱱ ᱥᱮᱛᱟᱜ ᱵᱟᱦᱟᱫᱩᱨ ᱫᱟ, ᱱᱚᱣᱟ ᱠᱚᱢᱮᱰᱤ ᱵᱷᱤᱰᱤᱭᱳ ᱟᱹᱰᱤ ᱱᱟᱯᱟᱭ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱛᱟᱭᱚᱢ ᱦᱟᱸᱜ ᱱᱚᱣᱟ ᱤᱭᱩᱡᱟᱨ NY3CK ᱱᱚᱰᱮ ᱠᱷᱩᱵ ᱥᱩᱯᱟᱨ ᱫᱟᱫᱟ ᱥᱟᱺᱜᱤᱧ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱢᱚᱝᱜᱚᱞ ᱢᱩᱨᱢᱩ, ᱫᱟᱫᱟ ᱟᱨ ᱦᱤᱞᱤ, ᱱᱚᱣᱟ ᱯᱟᱨᱴ ᱨᱮᱱᱟᱜ ᱪᱮᱫ ᱫᱚ ᱟᱹᱰᱤ ᱫᱚ ᱟᱞᱚᱵᱤᱱ ᱡᱷᱟᱹᱞᱟ᱾ ᱟᱪᱪᱷᱟ, ᱪᱮᱫ ᱱᱚᱣᱟ ᱯᱟᱨᱴ ᱨᱮᱱᱟᱜ ᱪᱮᱫ ᱫᱚ ᱟᱹᱰᱤ ᱫᱚ ᱟᱞᱚᱵᱤᱱ ᱡᱷᱟᱹᱞᱟ᱾ ᱟᱨ ᱥᱴᱳᱨᱤ ᱦᱟᱸᱜ ᱪᱟᱞᱟᱜ ᱠᱟᱱ ᱠᱷᱟᱱ ᱫᱚ ᱪᱟᱞᱟᱣ ᱦᱟᱛᱟᱲ ᱠᱚᱜ ᱜᱮᱭᱟ ᱦᱟᱸᱜ᱾ ᱛᱚ ᱴᱷᱤᱠ ᱜᱮᱭᱟ᱾ ᱢᱟᱨᱰᱤ ᱜᱳᱥᱴᱤ ᱚᱯᱷᱤᱥ, ᱫᱟᱫᱟ, ᱩᱛᱤ ᱥᱩᱛᱤ ᱜᱤᱧ ᱞᱟᱸᱫᱟ ᱠᱮᱜᱼᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ, ᱡᱟᱣ ᱵᱤᱱ ᱞᱟᱸᱫᱟ ᱠᱮᱜᱼᱟ᱾ ᱥᱚᱨᱮᱱᱫᱨᱤ, ᱥᱟᱹᱜᱩᱱ ᱥᱮᱛᱟᱜ ᱵᱟᱦᱟᱫᱩᱨ ᱫᱟ ᱟᱨ ᱦᱤᱞᱤ, ᱟᱹᱵᱤᱱ ᱵᱟᱨ ᱦᱚᱲ ᱛᱮᱜᱮ ᱵᱷᱤᱰᱤᱭᱳ ᱵᱮᱱᱟᱣ ᱵᱤᱱ᱾ ᱟᱹᱰᱤ ᱟᱹᱰᱤ ᱥᱟᱨᱦᱟᱣ, ᱴᱷᱤᱠ ᱜᱮᱭᱟ᱾ ᱦᱳᱭ᱾ ᱪᱟᱹᱞᱩ ᱟᱠᱟᱱᱟ ᱦᱟᱸᱜ ᱡᱟᱦᱟᱸ ᱛᱤᱱ ᱫᱷᱟᱹᱵᱤᱡ ᱦᱟᱸᱜ᱾ ᱤᱭᱩᱡᱟᱨ WG, thumbnail ᱫᱚ ᱵᱚᱭᱦᱟ ᱪᱤᱠᱤ ᱛᱮᱜᱮ ᱚᱞ ᱠᱷᱟᱱ ᱫᱚ ᱱᱟᱯᱟᱭ ᱠᱚᱜᱼᱟ᱾ ᱟᱹᱰᱤ ᱟᱹᱰᱤ ᱵᱮᱥ ᱠᱟᱛᱷᱟ ᱵᱤᱱ ᱞᱟᱹᱭᱮᱜᱼᱟ, ᱴᱷᱤᱠ ᱜᱮᱭᱟ᱾ ᱟᱪᱪᱷᱟ, ᱛᱚ ᱱᱮᱠᱥᱴ ᱵᱷᱤᱰᱤᱭᱳ ᱨᱮᱵᱚᱱ ᱪᱟᱞᱟᱜᱼᱟ᱾ ᱪᱮᱫ ᱠᱚ ᱥᱮᱴᱮᱨ ᱟᱠᱟᱱᱟ ᱱᱮᱠᱥᱴ ᱵᱷᱤᱰᱤᱭᱳ? ᱱᱚᱰᱮ ᱢᱤᱫᱴᱟᱝ ᱵᱚᱱ ᱧᱮᱞᱟ, ᱨᱚᱡᱚ ᱨᱮ ᱢᱤᱫᱴᱟᱝ ᱵᱷᱤᱰᱤᱭᱳ ᱨᱤᱧ ᱟᱲᱟᱜ ᱞᱮᱜᱼᱟ ᱡᱮ ᱨᱚᱡᱚ ᱨᱮ ᱠᱩᱢᱵᱽᱲᱩ ᱢᱮᱱᱛᱮ᱾ ᱫᱮᱵᱽᱱᱚᱜᱚᱨᱤ ᱢᱤᱱᱜᱤ᱾ ᱟᱪᱪᱷᱟ, ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟ, ᱩᱱᱤ ᱫᱚ ᱡᱟᱨᱟᱰᱤ ᱨᱤᱱᱤᱡ ᱠᱟᱱᱟᱭ, ᱯᱨᱚᱯᱚᱨ ᱟᱹᱛᱩ ᱫᱚ ᱞᱚᱠᱷᱱᱟᱛᱷ ᱨᱤᱱᱤᱡ ᱠᱟᱱᱟᱭ᱾ ᱟᱪᱪᱷᱟ, ᱱᱩᱠᱤᱱ ᱢᱤᱫᱴᱟᱝ ᱠᱚᱢᱮᱱᱴ ᱠᱤᱱ ᱞᱟᱹᱭ ᱥᱚᱫᱚᱨ ᱠᱟᱜᱼᱟ, ᱩᱱᱤ ᱠᱩᱢᱵᱽᱲᱩ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱤᱱᱟᱹ ᱯᱚᱨ ᱟᱹᱰᱤ ᱟᱹᱰᱤ ᱥᱟᱨᱦᱟᱣ᱾ ᱛᱟᱨᱯᱚᱨᱮ ᱩᱱᱤ ᱡᱟᱦᱳ ᱧᱟᱢᱮᱱᱟᱭ, ᱠᱤᱱᱛᱩ ᱤᱧᱟᱹᱜ ᱦᱚᱵᱚᱨ ᱨᱮᱫᱚ ᱵᱟᱭ ᱧᱟᱢ ᱞᱮᱱᱟ᱾ ᱮᱱ ᱦᱤᱞᱳᱜ ᱤᱧᱟᱹᱜ ᱥᱩᱴᱤᱝ ᱛᱟᱦᱮᱸ ᱠᱟᱱᱟ, ᱟᱹᱰᱤ ᱥᱟᱺᱜᱤᱧ ᱨᱮ ᱚᱱᱟ ᱵᱤᱥᱚᱭ ᱥᱮᱫ ᱞᱮ ᱪᱟᱞᱟᱣ ᱞᱮᱱᱟ᱾ ᱤᱱᱟᱹ ᱚᱠᱛᱚ ᱨᱮᱠᱚ ᱯᱷᱳᱱ ᱟᱹᱫᱤᱧᱟ ᱟᱨ ᱞᱟᱹᱭᱮᱫ ᱟᱠᱚ, "ᱥᱟᱵ ᱠᱟᱫᱮᱭᱟᱞᱮ, ᱦᱤᱡᱩᱜ ᱢᱮ, ᱫᱟᱞ ᱡᱚᱝᱟᱜ ᱠᱷᱟᱱᱮᱢ ᱟᱨ ᱯᱩᱭᱥᱟᱹ ᱠᱚ ᱡᱩᱫᱤᱢ ᱟᱹᱫᱟᱹᱭ ᱠᱷᱟᱱ ᱟᱢᱟᱜ ᱯᱩᱭᱥᱟᱹ ᱠᱚ ᱛᱤᱱᱟᱹᱜ ᱮ ᱤᱫᱤ ᱠᱟᱜᱼᱟᱭ?" ᱫᱩᱠ ᱨᱮᱱᱟᱜ ᱠᱟᱛᱷᱟ, ᱵᱟᱹᱧ ᱥᱮᱴᱮᱨ ᱫᱟᱲᱮᱭᱟᱜᱼᱟ, ᱤᱧ ᱥᱟᱺᱜᱤᱧ ᱨᱤᱧ ᱛᱟᱦᱮᱸ ᱠᱟᱱᱟ᱾ ᱩᱱᱤ ᱡᱮᱦᱳ ᱤᱧᱟᱹᱜ ᱯᱩᱭᱥᱟᱹ ᱢᱟ ᱦᱟᱸᱜ ᱤᱱᱠᱟᱹ ᱱᱤᱝᱠᱟᱹ ᱛᱮᱦᱚᱸ ᱞᱚᱥ ᱮᱱᱟ, ᱟᱨ ᱵᱟᱹᱧ ᱫᱟᱞ ᱫᱟᱲᱮᱭᱟᱫᱮᱭᱟ᱾ ᱠᱟᱹᱴᱤᱡ ᱛᱟᱞᱟᱝ ᱥᱟᱢᱱᱟ ᱨᱤᱧ ᱞᱟᱹᱭ ᱠᱮᱭᱟ ᱦᱩᱱᱟᱹᱝ, ᱫᱤᱥ ᱦᱩᱫᱤᱥ ᱠᱟᱹᱴᱤᱡ ᱞᱩᱛᱩᱨ ᱯᱮᱴᱮᱨ ᱠᱟᱛᱮ ᱤᱧ ᱢᱮᱛᱟᱭᱟ ᱦᱩᱱᱟᱹᱝ, ᱵᱟᱹᱧ ᱢᱮᱱ ᱫᱟᱲᱮᱭᱟᱫᱮᱭᱟ᱾ ᱟᱪᱪᱷᱟ, ᱯᱷᱟᱥᱴ ᱞᱟᱭᱤᱠ, ᱯᱷᱟᱥᱴ ᱠᱚᱢᱮᱱᱴ, ᱵᱤᱮᱥ ᱫᱟ ᱮᱞᱳ ᱚᱯᱷᱤᱥᱤᱭᱟᱞ, ᱟᱨ ᱰᱚᱴ ᱮᱞᱳ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱵᱟᱫᱮ ᱫᱚ ᱟᱹᱰᱤ ᱫᱩᱠ ᱠᱟᱛᱷᱟ, ᱫᱟᱹᱠᱷᱤᱱ ᱴᱩᱰᱩ ᱱᱚᱰᱮ ᱠᱤᱱ ᱞᱟᱹᱭ ᱥᱚᱫᱚᱨ ᱠᱮᱜᱼᱟ᱾ ᱟᱹᱰᱤ ᱥᱟᱨᱦᱟᱣ ᱫᱩᱨᱜᱟᱹ ᱚᱯᱷᱤᱥᱤᱭᱟᱞ, ᱟᱹᱰᱤ ᱫᱩᱠ ᱨᱮᱱᱟᱜ ᱠᱷᱚᱵᱚᱨ, ᱟᱹᱰᱤ ᱥᱟᱨᱦᱟᱣ᱾ ᱛᱚ ᱴᱷᱤᱠ ᱜᱮᱯᱮ ᱵᱩᱡᱷᱟᱹᱣ ᱫᱟᱲᱮᱭᱟᱜ ᱠᱟᱱᱟ, ᱫᱩᱠ ᱨᱚᱡᱚ ᱫᱤᱱ ᱨᱮ ᱟᱹᱰᱤ ᱫᱩᱠ ᱠᱟᱛᱷᱟ ᱵᱤᱱ ᱞᱟᱹᱭ ᱥᱚᱫᱚᱨ ᱠᱮᱜᱼᱟ, ᱤᱭᱩᱡᱟᱨ XY᱾ ᱛᱚ ᱴᱷᱤᱠᱟᱹ ᱫᱟᱲᱮᱭᱟᱜ ᱠᱟᱱ ᱛᱟᱵᱚᱱᱟ ᱯᱮ, ᱚᱱᱟᱜᱮ ᱟᱹᱰᱤ ᱢᱟᱨᱟᱝ ᱠᱟᱛᱷᱟ᱾ ᱵᱟᱫᱷᱚ ᱦᱟᱸᱥᱫᱟ, ᱥᱟᱹᱨᱤᱜᱮ ᱫᱟᱫᱟ, ᱨᱚᱲ ᱨᱮ ᱢᱮᱱᱟᱜᱼᱟ, ᱪᱟᱞᱟᱠ ᱠᱟᱹᱦᱩ ᱤᱡ ᱠᱚ ᱡᱚᱢᱟ᱾ ᱫᱟᱫᱟ, ᱱᱚᱣᱟᱛᱮ ᱠᱚᱢᱮᱰᱤ ᱟᱹᱜᱩᱭ ᱵᱤᱱ ᱞᱟᱜᱮ, ᱟᱨ ᱟᱞᱚ ᱠᱚ ᱮᱲᱮ ᱦᱚᱪᱚᱜ ᱢᱟ᱾ ᱦᱳᱭ, ᱱᱚᱣᱟ ᱵᱟᱨᱮ ᱛᱮᱢᱟ ᱦᱟᱸᱜ ᱞᱤᱧ ᱞᱟᱹᱭ ᱥᱚᱫᱚᱨ ᱞᱮᱜᱼᱟ ᱞᱟᱹᱭᱛᱮ᱾ ᱟᱨ ᱱᱚᱣᱟ ᱵᱟᱨᱮᱛᱮ ᱢᱟᱱᱮ ᱵᱷᱤᱰᱤᱭᱳ ᱦᱚᱸᱵᱚᱱ ᱵᱮᱱᱟᱣᱟ, ᱟᱨᱦᱚᱸ ᱪᱟᱞᱟᱠ ᱠᱟᱹᱦᱩ ᱤᱡ ᱠᱚ ᱡᱚᱢᱟ, ᱡᱟᱦᱟᱸ ᱞᱮᱠᱟ ᱵᱤᱱ ᱞᱟᱹᱭ ᱥᱚᱫᱚᱨ ᱠᱟᱜᱼᱟ᱾ ᱴᱷᱤᱠ ᱜᱮᱭᱟ᱾ ᱛᱚ ᱫᱤᱥᱚᱢ ᱪᱟᱱᱰᱚᱞ ᱮᱱᱛᱮ ᱱᱚᱰᱮ ᱦᱟᱸᱜ ᱵᱟᱫᱩ ᱫᱟᱫᱟ, ᱜᱟᱯᱟ ᱟᱞᱮ ᱟᱹᱛᱩᱢ ᱦᱤᱡᱩᱜ ᱠᱟᱱᱟ, ᱡᱮᱢᱚᱱ ᱟᱞᱵᱚᱢ ᱥᱩᱴᱤᱝ ᱱᱟᱯᱟᱭ ᱦᱩᱭᱩᱜᱼᱟ᱾ ᱛᱚ ᱫᱤᱥᱚᱢ ᱪᱟᱱᱰᱚᱞ, ᱜᱟᱯᱟ ᱟᱞᱮ ᱟᱹᱛᱩᱢ ᱦᱤᱡᱩᱜ ᱠᱟᱱᱟ, ᱟᱞᱵᱚᱢ ᱥᱩᱴᱤᱝ ᱡᱮᱢᱚᱱ ᱱᱟᱯᱟᱭ ᱦᱩᱭᱩᱜᱼᱟ᱾ ᱱᱚᱣᱟ ᱫᱚ ᱯᱟᱞᱮ ᱵᱟᱵᱚᱭ ᱡᱚᱲᱟ ᱟᱹᱛᱩ ᱥᱮᱫ ᱠᱷᱚᱱ ᱠᱚ ᱠᱚᱢᱮᱱᱴ ᱠᱟᱜᱼᱟ, ᱚᱱᱟ ᱦᱟᱸᱜ ᱢᱟᱲᱟᱝ ᱧᱚᱜ ᱨᱤᱧ ᱞᱟᱹᱭ ᱞᱮᱜᱼᱟ, ᱚᱸᱰᱮᱧ ᱥᱮᱱᱚᱜ ᱠᱟᱱᱟ᱾ ᱛᱚ ᱟᱹᱰᱤ ᱟᱹᱰᱤ ᱥᱟᱨᱦᱟᱣ ᱥᱩᱢᱤᱛᱨᱟ ᱥᱚᱨᱮᱱ, ᱱᱚᱰᱮ ᱫᱟᱭᱟ ᱜᱮ ᱫᱟᱫᱟ ᱟᱨ ᱦᱤᱞᱤ, ᱟᱹᱰᱤ ᱫᱩᱠ ᱠᱟᱛᱷᱟ, ᱟᱹᱰᱤ ᱫᱩᱠ ᱠᱟᱛᱷᱟ᱾ ᱟᱹᱞᱤᱧᱟᱜ ᱢᱟ ᱡᱟᱦᱟᱸ ᱜᱮ ᱫᱩᱠ, ᱚᱱᱟ ᱥᱟᱞᱟᱜ ᱛᱮ ᱱᱟᱹᱠᱩ ᱡᱮ ᱡᱟᱦᱟᱸᱭ ᱨᱮᱱ ᱯᱷᱮᱢᱤᱞᱤ ᱜᱤᱫᱽᱨᱟᱹ ᱯᱤᱫᱽᱨᱟᱹ ᱠᱚ ᱠᱚᱭᱚᱜ ᱞᱮ᱾ ᱛᱚ ᱟᱫᱚ ᱛᱟᱺᱜᱤ ᱨᱮᱞᱤᱧ ᱛᱟᱦᱮᱸᱭᱮᱱᱟ, ᱨᱚᱡᱚ ᱩᱱᱤ ᱥᱮᱴᱮᱨᱟᱭ ᱛᱤᱱ ᱨᱮ, ᱟᱨ ᱟᱢᱮᱢ ᱨᱚᱡᱚᱜᱼᱟ᱾ ᱫᱟᱫᱟ ᱦᱤᱞᱤ, ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠᱤᱧ ᱵᱩᱡᱷᱟᱹᱣ ᱠᱮᱫᱟ᱾ ᱨᱟᱡᱤᱵ ᱦᱮᱢᱵᱨᱚᱢ, ᱟᱹᱰᱤ ᱟᱹᱰᱤ ᱥᱟᱨᱦᱟᱣ᱾ ᱛᱚ ᱵᱷᱚᱨᱚᱛ ᱪᱚᱱᱫᱨᱚ ᱥᱚᱨᱮᱱ, ᱵᱟᱦᱟᱫᱩᱨ ᱵᱷᱟᱭ, ᱯᱳᱭᱞᱳ ᱨᱮ ᱠᱟᱛᱷᱟ ᱛᱟ ᱵᱟᱝᱜᱤᱧ ᱥᱟᱵ ᱫᱟᱲᱮᱭᱟᱜᱼᱟ, ᱢᱮᱱᱫᱚ ᱥᱩᱠᱨᱤ ᱵᱤᱨ ᱥᱩᱠᱨᱤ 2 ᱠᱩᱭᱤᱱᱴᱟᱞ ᱫᱚ ᱛᱤᱥ ᱦᱚᱸ ᱵᱟᱠᱚ ᱡᱤᱞᱟ᱾ ᱟᱫᱚ ᱡᱤᱱᱤᱥ ᱦᱩᱭᱩᱜ ᱠᱟᱱᱟ, ᱚᱠᱚᱭ ᱦᱟᱸᱜ ᱥᱩᱠᱨᱤ ᱡᱤᱞ ᱠᱚᱠᱚ ᱡᱚᱢ ᱵᱟᱲᱟᱭᱮᱫᱼᱟ, ᱚᱠᱚᱭ ᱠᱚᱠᱚ ᱥᱮᱸᱫᱽᱨᱟᱭᱮᱫᱼᱟ, ᱩᱱᱠᱩ ᱠᱚᱫᱚ ᱦᱟᱸᱜ ᱠᱚ ᱵᱟᱲᱟᱭᱟ ᱱᱚᱣᱟ ᱠᱟᱛᱷᱟ ᱫᱚ᱾ ᱟᱯᱱᱟᱨ ᱦᱟᱸᱜ ᱵᱤᱨ ᱥᱮᱫ ᱚᱱᱠᱟ ᱵᱟᱵᱚᱱ ᱪᱟᱞᱟᱣ ᱟᱠᱟᱱᱟ, ᱦᱩᱭ ᱫᱟᱲᱮᱭᱟᱜᱼᱟ 2 ᱠᱩᱭᱤᱱᱴᱟᱞ ᱵᱟᱞᱟ ᱥᱩᱠᱨᱤ ᱠᱚ ᱛᱟᱦᱮᱸ ᱠᱚᱜᱼᱟ, ᱦᱩᱭ ᱫᱟᱲᱮᱭᱟᱜᱼᱟ 3 ᱠᱩᱭᱤᱱᱴᱟᱞ ᱵᱟᱞᱟ ᱠᱚ ᱛᱟᱦᱮᱸ ᱫᱟᱲᱮᱭᱟᱜᱼᱟ᱾ ᱟᱵᱚ ᱡᱟᱦᱟᱸ ᱞᱮᱠᱟ ᱫᱮᱥᱤ ᱥᱩᱠᱨᱤ ᱟᱹᱛᱩ ᱫᱤᱥᱚᱢ ᱨᱮ 30 ᱠᱤᱞᱳ, 40 ᱠᱤᱞᱳ ᱠᱚᱨᱮ ᱠᱚ ᱟᱹᱠᱷᱨᱤᱧᱮᱫ ᱠᱚᱣᱟ, ᱢᱮᱱᱠᱷᱟᱱ ᱢᱤᱢᱤᱫᱴᱮᱱ ᱱᱚᱝᱠᱟ ᱠᱚ ᱦᱟᱨᱟᱜ ᱠᱟᱱᱟ, ᱛᱚ ᱢᱤᱢᱤᱫ ᱠᱩᱭᱤᱱᱴᱟᱞ, ᱠᱷᱩᱵ ᱡᱷᱟᱹᱞ, ᱠᱷᱩᱵ ᱢᱟᱨᱟᱝ᱾ ᱛᱚ ᱚᱱᱠᱟ ᱛᱮᱜᱮ ᱦᱚᱭᱛᱳ ᱢᱤᱫᱴᱮᱱ ᱯᱟᱹᱛᱭᱟᱹᱣ ᱦᱮᱡ ᱠᱟᱱᱟ, ᱵᱤᱨ ᱥᱩᱠᱨᱤ ᱡᱤᱞ ᱠᱮᱴᱮᱡ ᱜᱮᱭᱟ, ᱦᱟᱢᱟᱞ ᱜᱮᱭᱟ ᱠᱚ ᱯᱟᱞᱮ ᱦᱟᱸᱜ, ᱚᱱᱠᱟ ᱠᱚᱛᱮ ᱦᱚᱸ ᱦᱩᱭ ᱫᱟᱲᱮᱭᱟᱜᱼᱟ ᱠᱚ᱾ ᱟᱫᱚ ᱱᱚᱣᱟ ᱢᱤᱫᱴᱮᱱ ᱩᱱᱟᱹᱜ ᱜᱟᱹᱦᱤᱨ ᱫᱷᱟᱹᱵᱤᱡ ᱢᱟᱱᱮ ᱩᱭᱦᱟᱹᱨ ᱵᱟᱝ ᱪᱟᱞᱟᱣ ᱞᱮᱱᱟ ᱡᱮ ᱵᱟᱠᱚ ᱦᱩᱭ ᱫᱟᱲᱮᱭᱟᱜᱼᱟ ᱢᱮᱱᱛᱮ᱾ ᱰᱤ ᱟᱨ ᱥᱚᱨᱮᱱ, ᱟᱹᱰᱤ ᱱᱟᱯᱟᱭ ᱦᱚᱸ ᱵᱩᱡᱷᱟᱹᱣᱮᱱᱟ ᱟᱨ ᱞᱟᱸᱫᱟ ᱦᱚᱸ ᱵᱩᱡᱷᱟᱹᱣᱮᱱᱟ᱾ ᱛᱚᱵᱮ ᱫᱟᱫᱟ, ᱵᱮᱥ ᱴᱷᱤᱠ ᱜᱮ ᱨᱚᱡᱚ ᱠᱮᱫ ᱯᱮᱭᱟᱭ ᱵᱟᱪᱮ? ᱦᱳᱭ, ᱨᱚᱡᱚ ᱫᱚ ᱵᱮᱥ ᱴᱷᱤᱠ ᱜᱮ ᱨᱚᱡᱚ ᱠᱮᱫ ᱞᱮᱭᱟ, ᱟᱡ ᱦᱚᱸ ᱠᱟᱹᱴᱤᱡ ᱮ ᱨᱚᱡᱚ ᱧᱚᱜ ᱮᱱᱟ, ᱚᱱᱟᱜᱮ ᱢᱟᱨᱟᱝ ᱠᱟᱛᱷᱟ ᱫᱚ᱾ ᱯᱚᱫᱽᱢᱚᱞᱟᱞ ᱦᱟᱸᱥᱫᱟ, ᱡᱤᱱᱤᱥ ᱵᱟᱝ ᱧᱟᱢ ᱠᱟᱛᱮᱫ ᱯᱩᱭᱥᱟᱹ ᱢᱟᱲᱟᱝ ᱨᱮ ᱮᱢ ᱫᱚ ᱵᱟᱹᱲᱤᱡ ᱜᱮᱭᱟ᱾ ᱦᱳᱭ, ᱱᱚᱣᱟ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ, ᱡᱮ ᱡᱤᱱᱤᱥ ᱵᱟᱝ ᱧᱟᱢ ᱠᱟᱛᱮᱫ ᱯᱩᱭᱥᱟᱹ ᱢᱟᱲᱟᱝ ᱨᱮ ᱮᱢ ᱫᱚ ᱵᱟᱹᱲᱤᱡ ᱜᱮᱭᱟ, ᱢᱮᱱᱠᱷᱟᱱ ᱚᱱᱟ ᱡᱤᱱᱤᱥᱴᱟ ᱚᱱᱮ ᱵᱟᱠᱚ ᱞᱟᱹᱭᱟ, ᱢᱤᱢᱤᱫᱴᱟᱝ ᱱᱚᱝᱠᱟ ᱠᱟᱛᱷᱟ ᱠᱚ ᱞᱟᱹᱭᱟ ᱱᱩᱠᱩ ᱠᱩᱢᱵᱽᱲᱩ ᱠᱩᱯᱠᱲᱩ ᱠᱚ, ᱢᱟᱱᱮ ᱯᱟᱹᱛᱭᱟᱹᱣ ᱜᱚᱫᱟ ᱵᱤᱱ ᱟᱹᱰᱤ ᱞᱚᱜᱚᱱ᱾ ᱟᱵᱚ ᱚᱱᱠᱟ ᱚᱱᱮ ᱡᱮ ᱪᱷᱟᱹᱛᱤᱠ ᱠᱚᱠᱚ ᱦᱤᱡᱩᱜ ᱜᱮᱭᱟ ᱢᱤᱢᱤᱫ ᱫᱷᱟᱣ, ᱚᱱᱮ ᱪᱮᱫ ᱠᱚᱠᱚ ᱟᱹᱜᱩᱭᱟ, ᱱᱟᱣᱟ ᱦᱟᱛᱟᱣ ᱯᱮ, ᱜᱨᱟᱭᱱᱰᱟᱨ ᱦᱟᱛᱟᱣ ᱯᱮ, ᱯᱷᱮᱱ ᱦᱟᱛᱟᱣ ᱯᱮ, ᱠᱳᱢᱯᱟᱱᱤ ᱚᱯᱷᱟᱨᱮ ᱮᱢ ᱠᱟᱜᱼᱟᱭ᱾ ᱛᱚ ᱟᱹᱰᱤ ᱴᱚᱨᱪ ᱦᱟᱛᱟᱣ ᱯᱮ, ᱟᱹᱰᱤ ᱵᱷᱟᱹᱜᱤ ᱡᱤᱱᱤᱥ, ᱠᱳᱢᱯᱟᱱᱤ ᱠᱚᱢ ᱫᱟᱢ ᱛᱮ ᱚᱯᱷᱟᱨᱮ ᱮᱢ ᱠᱟᱜᱼᱟᱭ᱾ 1 ᱥᱮᱨᱢᱟ ᱜᱮᱨᱮᱱᱴᱤ ᱫᱟ, ᱮᱢ ᱦᱚᱴᱚ ᱟᱢᱟᱭ, ᱫᱩᱣᱟᱹᱨ ᱠᱷᱚᱱᱮ ᱚᱰᱚᱠᱚᱜᱼᱟᱭ, ᱴᱚᱞᱟᱭ ᱯᱟᱨᱚᱢᱚᱜᱼᱟᱭ, ᱤᱱᱟᱹ ᱛᱮᱜᱮ ᱠᱷᱟᱨᱟᱯᱚᱜᱼᱟ, ᱯᱟᱱᱛᱮᱭᱟᱢ ᱵᱟᱢ ᱧᱟᱢ ᱫᱟᱲᱮᱭᱟᱭᱟ᱾ ᱢᱟᱱᱮ ᱚᱱᱮ ᱚᱱᱠᱟ ᱠᱟᱛᱷᱟ᱾ ᱛᱚ ᱟᱹᱰᱤ ᱢᱚᱡᱽ, ᱢᱟᱱᱮ ᱱᱚᱝᱠᱟ ᱠᱚ ᱨᱚᱲᱟ, ᱦᱟᱛᱟᱣ ᱥᱟᱱᱟ ᱵᱤᱱ ᱜᱮᱭᱟ᱾ ᱚᱱᱠᱟ ᱜᱮ ᱱᱚᱝᱠᱟ ᱠᱚ ᱨᱚᱲ ᱠᱮᱜᱼᱟ, ᱦᱟᱛᱟᱣ ᱥᱟᱱᱟ ᱠᱮᱫ ᱞᱤᱧᱟ, ᱯᱩᱭᱥᱟᱹ ᱦᱚᱸᱞᱤᱧ ᱮᱢ ᱩᱛᱟᱹᱨᱟ᱾ ᱟᱫᱚ ᱥᱟᱱᱛᱟᱲ ᱦᱚᱲ ᱪᱮᱛᱟᱱ ᱨᱮ ᱠᱟᱹᱴᱤᱡ ᱯᱟᱹᱛᱭᱟᱹᱣ ᱪᱮᱫ ᱢᱤᱫᱴᱟᱝ᱾ ᱟᱨ ᱛᱟᱭᱚᱢ ᱵᱤᱫᱟᱹᱞ ᱟᱹᱞᱤᱧ ᱚᱲᱟᱜ ᱨᱮᱞᱤᱧ ᱛᱟᱦᱮᱱᱟ, ᱵᱟᱹᱞᱤᱧ ᱛᱟᱦᱮᱱᱟ, ᱟᱨ ᱩᱱᱤ ᱡᱤᱞ ᱟᱹᱜᱩ ᱦᱚᱴᱚ ᱠᱟᱜᱼᱟᱭ ᱟᱨᱦᱚᱸ ᱢᱟ, ᱚᱱᱟ ᱢᱤᱫᱴᱟᱝ ᱩᱭᱦᱟᱹᱨ ᱦᱮᱡ ᱮᱱᱟ, ᱚᱱᱟ ᱠᱷᱟᱹᱛᱤᱨ ᱞᱤᱧ ᱮᱢ ᱩᱛᱟᱹᱨ ᱠᱮᱜᱼᱟ᱾ ᱡᱳᱫᱽᱱᱟ ᱴᱩᱰᱩ, ᱟᱹᱰᱤ ᱱᱟᱯᱟᱭ ᱠᱩᱢᱵᱽᱲᱩ, ᱟᱯᱮ ᱢᱟ ᱡᱤᱞ ᱡᱚᱢ ᱞᱩᱵᱷᱤ ᱛᱮ ᱮᱲᱟᱣ ᱦᱚᱪᱚᱭᱮᱱᱟ ᱯᱮ, ᱩᱱᱤ ᱫᱚ ᱠᱩᱢᱵᱽᱲᱩ ᱵᱚᱸᱜᱟ ᱠᱟᱱᱟᱭ, ᱟᱯᱮ ᱢᱟ ᱵᱟᱯᱮ ᱪᱚᱰᱚᱨ ᱟᱠᱟᱫ, ᱚᱱᱟ ᱛᱮ ᱯᱮ ᱮᱲᱟᱣ ᱦᱚᱪᱚᱭᱮᱱᱟ᱾ ᱟᱪᱪᱷᱟ, ᱵᱚᱸᱜᱟ ᱠᱟᱱᱟᱭ ᱦᱟᱸᱜ, ᱛᱤᱱᱟᱹᱜ ᱥᱟᱹᱨᱤ ᱛᱤᱱᱟᱹᱜ ᱮᱲᱮ, ᱚᱱᱟ ᱢᱟ ᱦᱟᱸᱜ ᱵᱟᱞᱮ ᱞᱟᱹᱭ ᱫᱟᱲᱮᱭᱟᱜᱼᱟ᱾ ᱢᱮᱱᱠᱷᱟᱱ ᱠᱩᱢᱵᱽᱲᱩ ᱵᱚᱸᱜᱟ ᱠᱟᱱᱟᱭ, ᱱᱚᱣᱟ ᱫᱚ ᱦᱟᱸᱜ ᱞᱮ ᱯᱟᱹᱛᱭᱟᱹᱜ ᱠᱟᱱ ᱜᱮᱭᱟ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱟᱭᱢᱟ ᱜᱟᱱ ᱠᱚᱢᱮᱱᱴᱥ, ᱟᱹᱰᱤ ᱱᱟᱯᱟᱭ ᱱᱟᱯᱟᱭ ᱠᱚᱢᱮᱱᱴ ᱥᱮᱴᱮᱨ ᱟᱠᱟᱱᱟ, ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱢᱤᱫᱴᱮᱱ ᱱᱚᱰᱮ ᱱᱟᱢᱟᱞ ᱫᱤᱥᱚᱢ ᱢᱮᱱᱟᱜ, ᱢᱮᱱᱠᱟ ᱦᱟᱸᱥᱫᱟ, ᱱᱚᱰᱮ ᱠᱤᱱ ᱞᱟᱹᱭ ᱥᱚᱫᱚᱨ ᱠᱟᱜᱼᱟ, ᱟᱞᱮ ᱱᱟᱢᱟᱞ ᱫᱤᱥᱚᱢ ᱦᱚᱲ ᱫᱚ ᱨᱚᱡᱚ ᱪᱮᱫ ᱠᱟᱱᱟ ᱵᱟᱝ ᱠᱚ ᱵᱟᱲᱟᱭᱟ ᱥᱮ ᱵᱟᱝᱞᱮ ᱢᱟᱱᱟᱣᱟ᱾ ᱟᱪᱪᱷᱟ, ᱱᱚᱣᱟ ᱫᱚ ᱚᱵᱚᱥᱥᱚ ᱜᱚᱴᱟ ᱠᱟᱛᱷᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱨᱚᱡᱚ ᱫᱚ ᱦᱟᱸᱜ ᱱᱚᱜᱼᱚ ᱱᱟ ᱡᱩᱱ ᱢᱟᱥᱚ 14-15 ᱟᱞᱮ ᱱᱚᱣᱟ ᱩᱲᱤᱥᱥᱟ ᱥᱮᱫ ᱨᱮᱫᱚ ᱠᱚ ᱢᱟᱱᱟᱣᱟ᱾ ᱟᱫᱚ ᱢᱟᱲᱟᱝ ᱠᱷᱚᱡ ᱜᱮ ᱢᱟᱱᱟᱣ ᱦᱮᱡ ᱟᱠᱟᱱᱟ, ᱵᱟᱵᱟ ᱛᱟᱠᱚ ᱠᱚ, ᱦᱟᱲᱟᱢ ᱵᱟᱵᱟ ᱛᱟᱠᱚ ᱠᱚ ᱞᱟᱹᱭ ᱟᱹᱜᱩ ᱠᱟᱜᱼᱟ, ᱨᱚᱡᱚ ᱡᱚᱠᱷᱟᱜ ᱢᱟᱱᱟᱣ᱾ ᱟᱫᱚ ᱨᱚᱡᱚ ᱫᱚ ᱦᱟᱸᱜ ᱚᱠᱟ ᱨᱮᱠᱚ ᱧᱮᱞ ᱪᱮᱫ ᱟᱱᱟ, ᱥᱮ ᱚᱠᱚᱭᱮ ᱞᱟᱹᱭᱟᱫ ᱠᱚᱣᱟᱭ ᱥᱮ ᱪᱮᱫ ᱞᱮᱠᱟ, ᱦᱟᱺᱰᱤ ᱠᱚᱠᱚ ᱦᱟᱹᱨ ᱧᱚᱜᱟ, ᱦᱟᱺᱰᱤ ᱠᱚᱠᱚ ᱪᱚᱰᱚᱨ ᱧᱚᱜᱟ, ᱯᱤᱴᱷᱟᱹ ᱠᱚᱠᱚ ᱪᱚᱸᱫᱟ ᱧᱚᱜᱟ, ᱚᱱᱠᱟ ᱜᱮ ᱡᱮᱦᱳᱠ ᱠᱷᱟᱹᱡᱟᱹᱲᱤ ᱥᱟᱞᱟᱜ ᱛᱮ ᱠᱷᱟᱱᱴᱟᱲ ᱠᱚᱠᱚ ᱥᱤᱯᱤᱭᱟ, ᱡᱚᱢᱟᱠᱚ᱾ ᱱᱚᱜᱼᱚ ᱱᱚᱝᱠᱟᱱ ᱯᱟᱨᱟᱵᱽ ᱠᱟᱱᱟ, ᱠᱟᱹᱴᱤᱡ ᱨᱟᱹᱥᱠᱟᱹ ᱨᱚᱢᱚᱡᱟᱠᱚ, ᱱᱟᱣᱟ ᱫᱚᱛᱚ ᱠᱚ ᱦᱚᱨᱚᱜ ᱧᱚᱜᱟ᱾ ᱛᱚ ᱟᱫᱚ ᱱᱚᱜᱼᱚᱭ ᱱᱚᱣᱟ ᱡᱤᱱᱤᱥ ᱜᱮ ᱦᱟᱸᱜ ᱢᱟᱲᱟᱝ ᱠᱷᱚᱡ ᱪᱟᱹᱞᱩ ᱦᱮᱡ ᱟᱠᱟᱱᱟ, ᱚᱱᱟ ᱠᱷᱟᱹᱛᱤᱨ ᱢᱟᱱᱟᱣ ᱵᱟᱲᱟ ᱦᱩᱭᱩᱜ ᱠᱟᱱᱟ᱾ ᱟᱨ ᱚᱠᱟ ᱥᱮᱫᱟᱜ ᱫᱚ ᱦᱟᱸᱜ ᱚᱠᱟ ᱞᱮᱠᱟ, ᱚᱱᱟ ᱫᱚ ᱦᱟᱸᱜ ᱩᱱᱟᱹᱜ ᱵᱟᱵᱚᱱ ᱵᱟᱲᱟᱭᱟ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱛᱮᱦᱮᱧᱟᱜ ᱥᱚᱱᱰᱮ ᱛᱮᱞᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱟᱞᱮ ᱯᱮ ᱦᱚᱲ ᱯᱟᱦᱴᱟ ᱠᱷᱚᱱ, ᱵᱤᱴᱤ ᱟᱢ ᱯᱟᱦᱴᱟ ᱠᱷᱚᱱ ᱦᱚᱸ ᱛᱮᱦᱮᱧ ᱫᱚ ᱦᱟᱱᱛᱮ ᱧᱮᱧᱮᱞᱤᱭᱟᱹ ᱵᱚᱭᱦᱟ ᱢᱤᱥᱤ ᱠᱚ ᱡᱚᱦᱟᱨ ᱟᱠᱚ ᱢᱮ᱾ ᱠᱟᱹᱴᱤᱡ ᱛᱟᱞᱟᱝ ᱢᱟᱥᱮ ᱛᱟᱭ ᱛᱟᱭ ᱟᱠᱚ ᱢᱮ ᱜᱚᱰ ᱡᱚᱦᱟᱨ ᱢᱟᱲᱟᱝ ᱨᱮ᱾ ᱱᱚᱝᱠᱟ᱾ ᱛᱟᱭ, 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 ᱛᱟᱭ᱾ ᱢᱟ ᱜᱤᱫᱟᱹ, ᱛᱟᱭ ᱛᱟᱭ ᱢᱮ᱾ ᱛᱟᱭ, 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 ᱛᱟᱭ᱾ ᱦᱟᱱᱛᱮ, ᱦᱟᱱᱛᱮ᱾ ᱧᱮᱧᱮᱞᱤᱭᱟᱹ ᱵᱚᱭᱦᱟ ᱢᱤᱥᱤ ᱠᱚ᱾ ᱛᱟᱭ, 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 ᱛᱟᱭ᱾ ᱢᱟ᱾ ᱟᱭᱳ ᱯᱩᱪᱤ ᱛᱟᱭᱳ᱾ ᱛᱟᱭ, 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 ᱛᱟᱭ᱾ ᱵᱩᱡᱷᱟᱹᱣ ᱤᱫᱤᱭᱮᱫ ᱜᱮᱭᱟᱭ ᱠᱟᱛᱷᱟ ᱠᱚ, ᱚᱱᱟ ᱠᱷᱟᱹᱛᱤᱨ ᱱᱚᱜᱼᱚᱭ ᱱᱚᱝᱠᱟ ᱠᱮᱫ ᱠᱷᱟᱱᱤᱧ ᱛᱟᱭ, ᱛᱟᱭ, ᱛᱟᱭ᱾ ᱛᱚ ᱡᱚᱦᱟᱨ ᱟᱠᱚ ᱢᱮ ᱢᱟ, ᱦᱟᱱᱛᱮ ᱠᱮᱢᱨᱟ ᱥᱮᱫ᱾ ᱢᱟ ᱛᱚᱵᱮ ᱟᱞᱮ ᱯᱮ ᱦᱚᱲ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾